ᱫᱚ ᱵᱚᱞᱮ ᱠᱚ ᱪᱟᱭ ᱡᱚᱱᱚᱜᱳᱥᱴᱤ ᱠᱟᱱᱟ᱾ ᱟᱨ ᱪᱟᱭ ᱡᱚᱱᱚᱜᱳᱥᱴᱤ ᱨᱮᱱᱟᱜ ᱥᱩᱵᱤᱫᱷᱟ ᱮᱢ ᱠᱟᱛᱮ ᱟᱵᱚ ᱟᱥᱟᱢ ᱫᱤᱥᱚᱢ ᱨᱮᱱᱟᱜ ᱚᱠᱟᱴᱟᱜ ᱫᱚ ᱥᱟᱝᱵᱤᱫᱷᱟᱱᱤᱠ ᱚᱫᱷᱤᱠᱟᱨ ᱠᱟᱱ ᱛᱟᱵᱚᱱ, ᱟᱨ ᱚᱱᱟ ᱥᱟᱝᱵᱤᱫᱷᱟᱱᱤᱠ ᱚᱫᱷᱤᱠᱟᱨ ᱠᱷᱚᱱ ᱢᱚᱦᱚᱨ ᱢᱚᱴᱟᱣ ᱵᱚᱱ ᱞᱟᱹᱜᱤᱫ ᱛᱮ ᱟᱨ ᱪᱟᱵᱟ ᱵᱚᱱ ᱞᱟᱹᱜᱤᱫ ᱛᱮ ᱢᱤᱫ ᱯᱚᱨᱤᱠᱚᱞᱯᱚᱱᱟ ᱪᱟᱞᱟᱜ ᱠᱟᱱᱟ᱾ ᱟᱨ ᱚᱱᱟ ᱨᱮᱱᱟᱜ ᱯᱨᱚᱛᱤᱵᱟᱫ ᱞᱮᱠᱟᱛᱮ ᱟᱥᱟᱢ ᱨᱮᱱᱟᱜ ᱡᱚᱛᱚ ᱰᱤᱥᱴᱨᱤᱠᱴ ᱨᱮ ᱰᱤᱦᱟᱹᱛ ᱰᱤᱦᱟᱹᱛ ᱨᱮᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮ ᱱᱮᱛᱨᱤᱛᱵ ᱠᱟᱛᱮ ᱟᱵᱚᱨᱮᱱ ᱦᱚᱲ ᱠᱚ ᱫᱮᱞᱟᱣ ᱱᱮᱣᱛᱟ ᱠᱮᱫ ᱠᱚᱣᱟ᱾ ᱟᱨ ᱫᱮᱞᱟᱣ ᱱᱮᱣᱛᱟ ᱠᱟᱛᱮ ᱛᱤᱦᱤᱧᱟᱜ ᱛᱟᱹᱨᱤᱠᱷ ᱦᱟᱹᱵᱤᱡ ᱚᱱᱟ ᱪᱟᱭ ᱡᱚᱱᱚᱜᱳᱥᱴᱤ ᱨᱮᱱᱟᱜ ᱯᱨᱚᱛᱤᱵᱟᱫ ᱛᱤᱦᱤᱧ ᱟᱵᱚ ᱥᱟᱱᱟᱢ ᱠᱚᱵᱚᱱ ᱥᱚᱦᱟᱱᱮᱫ ᱠᱟᱱᱟ᱾ ᱟᱥᱟᱢ ᱯᱚᱱᱚᱛ ᱠᱳᱠᱲᱟᱡᱷᱟᱨ ᱡᱮᱞᱟ ᱨᱮ ᱦᱚᱞᱟ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱦᱚᱛᱮᱛᱮ ᱢᱤᱫ ᱡᱟᱜᱣᱟᱨ ᱵᱟᱭᱥᱤ ᱦᱩᱭ ᱥᱟᱹᱛ ᱮᱱᱟ᱾ ᱟᱥᱩ ᱦᱚᱛᱮᱛᱮ ᱥᱟᱯᱲᱟᱣ ᱞᱮᱱ ᱚᱱᱟ ᱵᱟᱭᱥᱤ ᱫᱚ ᱵᱤᱡᱽᱱᱤ, ᱪᱤᱨᱟᱝ, ᱠᱳᱠᱲᱟᱡᱷᱟᱨ ᱟᱨ ᱜᱚᱥᱟᱭᱜᱟᱸᱣ ᱡᱮᱞᱟ ᱦᱚᱛᱮᱛᱮ ᱜᱚᱥᱟᱭᱜᱟᱸᱣ ᱨᱮᱭᱟᱜ ᱫᱷᱟᱣᱞᱤᱜᱩᱲᱤ ᱵᱚᱞ ᱮᱱᱮᱡ ᱰᱟᱹᱦᱤ ᱨᱮ ᱦᱩᱭ ᱥᱟᱹᱛ ᱮᱱᱟ᱾ ᱩᱱᱠᱩ ᱫᱚ ᱚᱱᱟ ᱡᱟᱜᱣᱟᱨ ᱵᱟᱭᱥᱤ ᱠᱷᱚᱱ ᱜᱮ ᱟᱥᱟᱢ ᱥᱚᱨᱠᱟᱨ ᱠᱚ ᱵᱟᱲᱟᱭ ᱦᱚᱪᱚ ᱠᱮᱫᱮᱭᱟ ᱡᱮ ᱟᱥᱟᱢ ᱨᱮᱱ ᱦᱚᱲ ᱦᱚᱯᱚᱱ ᱫᱚ ᱪᱟ ᱡᱚᱱᱚᱡᱟᱹᱛᱤ ᱫᱚᱠᱚ ᱵᱟᱝ ᱠᱟᱱᱟ, ᱟᱠᱚ ᱫᱚ ᱚᱸᱰᱮᱱ ᱢᱩᱞ ᱜᱤᱨᱟᱹᱵᱟᱹᱥᱤ ᱟᱹᱫᱤᱵᱟᱹᱥᱤ ᱦᱚᱲ ᱠᱟᱱᱟ ᱠᱚ᱾ ᱚᱱᱟ ᱟᱠᱷᱲᱟ ᱠᱷᱚᱱ ᱜᱮ ᱮᱥᱴᱤ ᱨᱮ ᱥᱮᱞᱮᱫᱚᱜ ᱨᱮᱭᱟᱜ ᱡᱳᱨᱫᱟᱨ ᱫᱟᱹᱵᱤ ᱠᱚ ᱥᱚᱫᱚᱨ ᱟᱠᱟᱫᱟ ᱢᱮᱱᱛᱮ ᱟᱞᱮᱨᱮᱱ ᱠᱷᱚᱵᱚᱨᱤᱭᱟᱹ ᱥᱤᱵᱞᱟᱞ ᱴᱩᱰᱩᱭ ᱵᱟᱲᱟᱭ ᱦᱚᱪᱚ ᱟᱠᱟᱫ ᱞᱮᱭᱟ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱟᱥᱟᱢ ᱨᱮ ᱛᱤᱱᱟᱹᱜ ᱥᱟᱱᱛᱟᱞ ᱠᱚ ᱛᱟᱦᱮᱱ ᱠᱟᱱ, ᱱᱩᱠᱩ ᱥᱟᱱᱛᱟᱞ ᱟᱥᱟᱢ ᱥᱚᱨᱠᱟᱨ ᱪᱟ ᱵᱟᱜᱟᱱᱤᱭᱟ ᱢᱮᱱᱛᱮ ᱪᱷᱟᱹᱴᱭᱟᱹᱨ ᱟᱠᱟᱫ ᱠᱚᱣᱟ ᱟᱨ ᱚᱱᱟᱞᱮ ᱵᱤᱨᱳᱫᱷᱮᱫ ᱠᱟᱱᱟ᱾ ᱚᱱᱟ ᱥᱟᱶᱛᱮ ᱟᱥᱟᱢ ᱨᱮᱱ ᱥᱟᱱᱛᱟᱞ ᱠᱚ ᱱᱤᱛ ᱦᱚᱸ ᱟᱥᱟᱢ ᱥᱚᱨᱠᱟᱨ ᱫᱚ ᱮᱥᱴᱤ ᱨᱮᱭᱟᱜ ᱡᱟᱹᱛᱤ ᱡᱩᱲᱩ ᱵᱟᱭ ᱮᱢᱟ ᱠᱚᱣᱟ᱾ ᱠᱟᱨᱚᱱ ᱟᱥᱟᱢ ᱥᱚᱨᱠᱟᱨ ᱴᱷᱮᱱ ᱚᱠᱟ ᱯᱚᱞᱤᱥᱤ ᱢᱮᱱᱟᱜ, ᱟᱥᱟᱢ ᱥᱚᱨᱠᱟᱨ ᱴᱷᱮᱱ ᱚᱠᱟ ᱵᱮᱵᱚᱥᱛᱷᱟ ᱢᱮᱱᱟᱜ, ᱚᱱᱟ ᱯᱚᱞᱤᱥᱤ ᱟᱨ ᱵᱮᱵᱚᱥᱛᱷᱟ ᱱᱤᱛ ᱦᱚᱸ ᱵᱷᱟᱨᱚᱛ ᱥᱚᱨᱠᱟᱨ ᱴᱷᱮᱱ ᱵᱟᱝ ᱪᱟᱞᱟᱣ ᱥᱮᱴᱮᱨ ᱟᱠᱟᱱᱟ᱾ ᱚᱱᱟ ᱤᱭᱟᱹᱛᱮ ᱟᱥᱟᱢ ᱥᱚᱨᱠᱟᱨ ᱞᱮ ᱱᱮᱦᱚᱨᱟᱭ ᱠᱟᱱᱟ, ᱡᱩᱫᱤ ᱦᱮᱸ ᱱᱚᱣᱟ ᱟᱭᱟᱜ ᱥᱤᱥᱴᱮᱢ ᱛᱮᱫ, ᱚᱠᱟᱴᱟᱜ ᱟᱭᱟᱜ ᱱᱤᱛᱤ ᱱᱤᱭᱚᱢ ᱵᱮᱵᱚᱥᱛᱷᱟ ᱛᱮᱫ ᱵᱷᱟᱨᱚᱛ ᱥᱚᱨᱠᱟᱨ ᱴᱷᱮᱱ ᱡᱩᱫᱤ ᱥᱟᱱᱛᱟᱞ ᱠᱚ ᱮᱥᱴᱤ ᱨᱮᱭᱟᱜ ᱵᱟᱭ ᱠᱩᱞᱟ, ᱮᱱᱠᱷᱟᱱ ᱟᱥᱟᱢ ᱥᱚᱨᱠᱟᱨ ᱵᱤᱨᱳᱫᱷ ᱨᱮ ᱟᱨ ᱵᱷᱟᱨᱚᱛ ᱥᱚᱨᱠᱟᱨ ᱵᱤᱨᱳᱫᱷ ᱨᱮ ᱞᱟᱹᱴᱩ ᱞᱟᱲᱟᱣᱱᱟ ᱮᱦᱚᱵᱚᱜᱼᱟ᱾ ᱟᱨ ᱚᱱᱟ ᱨᱮᱭᱟᱜ ᱮᱛᱚᱦᱚᱵ ᱠᱟᱱ ᱜᱮᱭᱟ ᱱᱚᱣᱟ ᱫᱚ᱾ ᱚᱱᱟ ᱤᱭᱟᱹᱛᱮ ᱛᱮᱦᱮᱧ ᱱᱚᱣᱟ ᱢᱚᱧᱪᱚ ᱥᱮᱱ ᱠᱷᱚᱱ ᱟᱥᱟᱢ ᱨᱮᱱ ᱢᱤᱛᱨᱚ ᱡᱳᱴ ᱥᱚᱨᱠᱟᱨ ᱟᱨ ᱵᱷᱟᱨᱚᱛ ᱨᱮᱱ ᱢᱤᱛᱨᱚ ᱡᱳᱴ ᱥᱚᱨᱠᱟᱨ ᱞᱮ ᱱᱮᱦᱚᱨ ᱠᱚ ᱠᱟᱱᱟ ᱡᱮ ᱛᱷᱚᱲᱟ ᱞᱟᱦᱟ ᱚᱠᱟ ᱫᱚ ᱵᱷᱟᱨᱚᱛ ᱨᱮᱱ 12ᱴᱤ ᱨᱮᱱ ᱡᱚᱱᱚᱜᱳᱥᱴᱤ ᱠᱚ ᱮᱥᱴᱤ ᱠᱮᱫ ᱠᱚ, ᱚᱱᱟ ᱥᱟᱞᱟᱜ ᱥᱟᱞᱟᱜ ᱛᱮ ᱥᱟᱱᱛᱟᱞ ᱮᱥᱴᱤ ᱧᱟᱢ ᱨᱮᱭᱟᱜ ᱦᱚᱠᱫᱟᱨ ᱠᱚ ᱛᱟᱦᱮᱸ ᱠᱟᱱᱟ᱾ ᱢᱮᱱᱠᱷᱟᱱ ᱟᱥᱟᱢ ᱥᱚᱨᱠᱟᱨᱟᱜ ᱪᱟᱞ ᱟᱨ ᱟᱥᱟᱢ ᱥᱚᱨᱠᱟᱨᱟᱜ ᱥᱚᱲᱚᱡᱚᱱᱛᱨᱚ ᱠᱷᱟᱹᱛᱤᱨ ᱛᱮ ᱱᱚᱣᱟ ᱵᱮᱵᱚᱥᱛᱷᱟ ᱵᱟᱝ ᱦᱩᱭ ᱞᱮᱱᱟ ᱥᱟᱱᱛᱟᱞ ᱡᱟᱹᱛ ᱠᱚ ᱞᱟᱹᱜᱤᱫ᱾ ᱚᱱᱟ ᱤᱭᱟᱹᱛᱮ ᱦᱤᱡᱩᱜ ᱠᱟᱱ ᱫᱤᱱ ᱨᱮ ᱡᱩᱫᱤ ᱞᱳᱠᱥᱚᱵᱷᱟ ᱚᱠᱟᱴᱟᱜ ᱫᱚ ᱤᱞᱮᱠᱥᱚᱱ ᱢᱮᱱᱟᱜᱼᱟ, ᱱᱚᱣᱟ ᱞᱳᱠᱥᱚᱵᱷᱟ ᱤᱞᱮᱠᱥᱚᱱ ᱞᱟᱦᱟᱨᱮ ᱡᱩᱫᱤ ᱥᱟᱱᱛᱟᱞ ᱵᱤᱥᱚᱭ ᱛᱮ ᱟᱥᱟᱢ ᱥᱚᱨᱠᱟᱨ, ᱵᱷᱟᱨᱚᱛ ᱥᱚᱨᱠᱟᱨ ᱵᱟᱭ ᱦᱩᱫᱤᱥᱟ, ᱮᱱᱠᱷᱟᱱ ᱚᱱᱟ ᱨᱮᱭᱟᱜ ᱩᱛᱛᱚᱨ, ᱚᱱᱟ ᱨᱮᱭᱟᱜ ᱨᱚᱲ ᱨᱩᱣᱟᱹᱲ ᱨᱮᱭᱟᱜ ᱛᱮᱞᱟ ᱫᱚ ᱦᱤᱡᱩᱜ ᱠᱟᱱ ᱞᱳᱠᱥᱚᱵᱷᱟ ᱤᱞᱮᱠᱥᱚᱱ ᱞᱟᱦᱟ ᱨᱮᱠᱚ ᱧᱟᱢᱟ, ᱥᱮ ᱞᱳᱠᱥᱚᱵᱷᱟ ᱤᱞᱮᱠᱥᱚᱱ ᱨᱮ ᱚᱱᱟ ᱨᱮᱭᱟᱜ ᱯᱷᱚᱞ, ᱚᱱᱟ ᱨᱮᱭᱟᱜ ᱠᱩᱲᱟᱹᱭ ᱠᱚ ᱧᱟᱢᱟ ᱢᱮᱱᱛᱮ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱞᱟᱹᱭ ᱥᱟᱰᱮᱭᱮᱫ ᱠᱟᱱᱟ᱾ ᱟᱨ ᱟᱞᱚ ᱮᱥᱚᱜ ᱢᱟ ᱵᱤᱡᱮᱯᱤ, ᱤᱭᱩᱯᱤᱯᱤᱮᱞ ᱟᱨ ᱵᱤᱯᱤᱮᱯᱷ ᱦᱚᱸ ᱡᱮ ᱥᱟᱱᱛᱟᱲ ᱴᱷᱮᱱ ᱠᱷᱚᱱ ᱢᱤᱫᱴᱮᱱ ᱦᱚᱸ ᱵᱷᱳᱴ ᱤᱧ ᱧᱟᱢᱟ᱾ ᱚᱱᱟ ᱤᱭᱟᱹᱛᱮᱧ ᱞᱟᱹᱭ ᱯᱩᱥᱴᱟᱹᱣ ᱟᱠᱚ ᱠᱟᱱᱟ, ᱥᱟᱱᱛᱟᱲ ᱠᱚᱣᱟᱜ ᱦᱚᱠ ᱟᱹᱭᱫᱟᱹᱨᱤ ᱛᱤᱱ ᱫᱷᱟᱹᱵᱤᱡ ᱵᱟᱠᱚ ᱮᱢ ᱩᱰᱩᱠᱟ, ᱩᱱ ᱫᱷᱟᱹᱨᱤᱡ ᱚᱠᱚᱭ ᱦᱚᱸ ᱥᱟᱱᱛᱟᱲᱟᱜ ᱵᱷᱳᱴ ᱵᱟᱠᱚ ᱤᱫᱤ ᱫᱟᱲᱮᱭᱟᱜᱼᱟ᱾ ᱱᱚᱣᱟ ᱫᱚ ᱮᱠᱫᱚᱢ ᱥᱯᱚᱥᱴᱚ ᱠᱟᱛᱷᱟ ᱠᱟᱱᱟ᱾ ᱢᱚᱴᱷᱮ 3200 ᱠᱟᱹᱣᱰᱤ ᱛᱮ 15 ᱥᱮᱨᱢᱟ ᱵᱤᱨᱫᱟᱹᱜᱟᱲ ᱨᱮᱱ ᱯᱟᱹᱴᱷᱩᱣᱟᱹ ᱠᱚ ᱯᱟᱲᱦᱟᱣ ᱟᱹᱜᱩᱭᱮᱫ ᱠᱚᱣᱟ᱾ ᱩᱱᱠᱩ ᱫᱚ ᱚᱞᱪᱤᱠᱤ ᱪᱷᱟᱨᱟᱣ ᱯᱟᱥᱱᱟᱣ ᱞᱟᱹᱜᱤᱫ ᱥᱤᱧ ᱧᱤᱫᱟᱹ ᱠᱚ ᱠᱷᱟᱴᱟᱜ ᱠᱟᱱᱟ, ᱢᱮᱱᱠᱷᱟᱱ ᱱᱤᱛ ᱦᱟᱹᱵᱤᱡ ᱥᱚᱨᱠᱟᱨ ᱟᱠᱚᱣᱟᱜ ᱫᱟᱹᱵᱤ ᱵᱟᱭ ᱯᱩᱨᱩᱱ ᱟᱠᱟᱫᱟ᱾ ᱛᱮᱦᱮᱧ 9 ᱢᱟᱦᱟ ᱠᱚ ᱫᱩᱲᱩᱵ ᱟᱠᱟᱱᱟ ᱨᱮᱦᱮᱲᱟ ᱨᱮ᱾ ᱚᱠᱚᱭ ᱚᱯᱷᱤᱥᱟᱨ ᱟᱨ ᱵᱟᱝ ᱨᱟᱡᱽᱟᱹᱨᱤ ᱞᱤᱰᱟᱨ ᱠᱚ ᱠᱩᱞᱤ ᱵᱩᱡᱷᱟᱹᱣ ᱵᱟᱠᱚ ᱦᱮᱡ ᱟᱠᱟᱱᱟ᱾ ᱨᱟᱹᱜᱤ ᱟᱹᱲᱤᱥ ᱵᱮᱡᱟᱨ ᱛᱮ ᱢᱚᱭᱩᱨᱵᱷᱚᱸᱡᱽ ᱡᱮᱞᱟ ᱵᱟᱨᱤᱯᱟᱫᱟ ᱨᱮᱭᱟᱜ ᱰᱤᱯᱤᱳ ᱚᱯᱷᱤᱥ ᱨᱮ ᱛᱟᱞᱟ ᱪᱟᱹᱵᱤ ᱠᱚ ᱞᱟᱜᱟᱣ ᱠᱮᱫᱟ᱾ ᱢᱟᱥᱟ, ᱯᱮᱥᱟ, ᱡᱮᱮᱢᱮᱢ, ᱵᱷᱚᱸᱡᱽ ᱥᱮᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱮᱠᱟᱱ ᱟᱭᱢᱟ ᱥᱚᱝᱜᱚᱴᱷᱚᱱ ᱠᱚ ᱟᱠᱚ ᱠᱚ ᱜᱚᱲᱚ ᱟᱠᱚ ᱠᱟᱱᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱚᱜᱚᱫᱤᱥ ᱢᱩᱨᱢᱩᱣᱟᱜ ᱨᱤᱯᱳᱨᱴ ᱞᱮᱠᱟᱛᱮ ᱚᱸᱰᱮᱱᱟᱜ ᱠᱷᱚᱵᱚᱨ ᱵᱚᱱ ᱵᱟᱲᱟᱭ ᱞᱮᱜᱮ᱾ ᱡᱚᱦᱟᱨ, ᱫᱤᱥᱚᱢ ᱯᱮᱲᱟ ᱥᱟᱱᱟᱢ ᱠᱚ ᱡᱚᱦᱟᱨ᱾ ᱱᱚᱣᱟ ᱦᱩᱭᱩᱜ ᱠᱟᱱᱟ ᱳᱰᱤᱥᱟ, ᱢᱚᱭᱩᱨᱵᱷᱚᱸᱡᱽ ᱨᱮᱭᱟᱜ ᱵᱟᱨᱤᱯᱟᱫᱟ ᱰᱤᱯᱤᱳ ᱚᱯᱷᱤᱥ ᱥᱟᱢᱱᱮ ᱨᱮ᱾ ᱛᱮᱦᱮᱧ ᱠᱚ ᱱᱩᱠᱩ ᱚᱞᱪᱤᱠᱤ ᱢᱟᱪᱮᱫ ᱠᱚ ᱟᱠᱚ 9 ᱫᱤᱱ ᱠᱚ ᱫᱩᱲᱩᱵ ᱟᱠᱟᱱᱟ ᱱᱚᱣᱟ ᱫᱷᱟᱨᱱᱟ ᱨᱮ᱾ ᱢᱮᱱᱠᱷᱟᱱ 9 ᱫᱤᱱ ᱦᱩᱭᱱᱟ, ᱚᱠᱚᱭ ᱱᱮᱛᱟ, ᱢᱚᱱᱛᱨᱤ, ᱯᱨᱚᱥᱟᱥᱚᱱ ᱪᱤᱞᱤ ᱦᱚᱸ ᱟᱠᱚ ᱞᱟᱹᱜᱤᱫ ᱵᱟᱝ ᱠᱚ ᱦᱮᱡ ᱟᱠᱟᱱᱟ᱾ ᱢᱮᱱᱠᱷᱟᱱ ᱚᱱᱟ ᱟᱹᱲᱤᱥ ᱛᱮ ᱟᱯᱮ ᱤᱧ ᱠᱷᱚᱱ ᱯᱟᱹᱪᱷᱞᱟᱹ ᱨᱮ ᱡᱟᱦᱟᱸ ᱧᱮᱞᱚᱜ ᱠᱟᱱᱟ, ᱚᱸᱰᱮ ᱪᱟᱹᱵᱤ ᱠᱚ ᱞᱟᱜᱟᱣ ᱟᱠᱟᱫᱟ᱾ ᱪᱟᱹᱵᱤ ᱠᱟᱛᱮ ᱢᱮᱱᱟᱜ ᱠᱚᱣᱟ, ᱮᱱᱦᱚᱸ ᱢᱤᱫ ᱵᱷᱩᱨ ᱵᱟᱝ ᱠᱚ ᱥᱮᱴᱮᱨ ᱟᱠᱟᱱᱟ᱾ ᱥᱮᱴᱮᱨ ᱟᱠᱟᱱᱟ ᱠᱚ ᱱᱚᱣᱟ ᱢᱚᱭᱩᱨᱵᱷᱚᱸᱡᱽ ᱨᱤᱱ ᱡᱮᱮᱢᱮᱢ ᱢᱤᱫ ᱥᱚᱝᱜᱚᱴᱷᱚᱱ, ᱯᱮᱥᱟ, ᱢᱟᱥᱟ, ᱵᱷᱚᱸᱡᱽ ᱥᱮᱱᱟ, ᱟᱹᱫᱤᱵᱟᱹᱥᱤ ᱥᱮᱞ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱞ ᱳᱰᱤᱥᱟ ᱥᱟᱱᱛᱟᱲᱤ ᱜᱟᱨᱰᱤᱭᱟᱱ ᱮᱠᱥᱚᱱ ᱠᱚᱢᱤᱴᱤ, ᱟᱹᱫᱤᱵᱟᱹᱥᱤ ᱚᱫᱷᱤᱠᱟᱨ ᱢᱚᱧᱪᱚ ᱳᱰᱤᱥᱟ, ᱢᱚᱭᱩᱨᱵᱷᱚᱸᱡᱽ ᱢᱩᱠᱛᱤ ᱢᱳᱨᱪᱟ, ᱤᱱᱟᱹ ᱥᱟᱶᱛᱮ ᱟᱹᱛᱩ ᱫᱤᱥᱚᱢ ᱨᱤᱱ ᱢᱟᱹᱡᱷᱤ, ᱩᱱᱠᱩ ᱠᱚ ᱛᱮᱦᱮᱧ ᱱᱩᱠᱩ ᱚᱞᱪᱤᱠᱤ ᱢᱟᱥᱴᱟᱨ ᱠᱚ ᱟᱠᱚ ᱛᱮᱦᱮᱧ ᱥᱚᱦᱚᱨ ᱜᱚᱲᱚ ᱠᱚ ᱮᱢ ᱟᱠᱟᱫ ᱠᱚᱣᱟ᱾ ᱫᱩᱠ ᱨᱮᱭᱟᱜ ᱠᱟᱛᱷᱟ, ᱞᱟᱡᱟᱣ ᱨᱮᱭᱟᱜ ᱠᱟᱛᱷᱟ, ᱱᱚᱣᱟ ᱡᱟᱭᱜᱟ ᱨᱮ ᱛᱮᱦᱮᱧ ᱵᱷᱳᱨ ᱚᱠᱚᱭ ᱞᱳᱠᱟᱞ MLA, local MP ᱥᱮ ᱡᱟᱦᱟᱸᱭ ᱜᱮ ᱯᱨᱚᱥᱟᱥᱚᱱ ᱪᱤᱞᱤ ᱦᱚᱸ ᱵᱟᱝ ᱠᱚ ᱦᱮᱡ ᱟᱠᱟᱱᱟ᱾ ᱱᱚᱣᱟ ᱫᱚ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱨᱮᱭᱟᱜ ᱵᱟᱹᱨᱯᱟᱫᱟ ᱵᱟᱡᱟᱨ ᱠᱷᱚᱱ ᱟᱹᱞᱤᱧ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ, ᱱᱤᱭᱩᱡᱽ ᱥᱟᱱᱛᱟᱲ᱾ ᱤᱧᱟᱹᱜ ᱧᱩᱛᱩᱢ ᱫᱚ ᱨᱚᱢᱟᱠᱟᱱᱛᱚ ᱢᱟᱨᱰᱤ᱾ ᱛᱚ ᱱᱚᱜᱼᱚᱭ ᱟᱞᱮ 12 ᱛᱟᱹᱨᱤᱠᱷ ᱠᱷᱚᱱᱟᱜ ᱫᱷᱟᱨᱱᱟ ᱨᱮᱞᱮ ᱫᱩᱲᱩᱵ ᱟᱠᱟᱱᱟ᱾ ᱛᱮᱦᱮᱧ ᱫᱷᱟᱹᱨᱤᱡ ᱛᱮ ᱚᱠᱚᱭ ᱯᱨᱚᱥᱟᱥᱚᱱᱤᱠ ᱵᱤᱵᱷᱟᱜᱽ ᱦᱚᱸ ᱵᱟᱝᱢᱟ ᱥᱤᱠᱠᱷᱟ ᱵᱤᱵᱷᱟᱜᱽ ᱨᱤᱱ ᱦᱚᱸ ᱪᱤᱞᱤ ᱦᱚᱸ ᱵᱟᱠᱚ ᱥᱮᱴᱮᱨ ᱟᱠᱟᱱᱟ᱾ ᱚᱱᱟᱛᱮ ᱨᱮᱭᱟᱜ ᱵᱚᱲᱦᱮ ᱟᱠᱟᱱᱟᱞᱮ ᱛᱮᱦᱮᱧ ᱟᱞᱮ ᱱᱚᱣᱟ DPO office ᱪᱟᱹᱵᱤ ᱞᱟᱹᱜᱤᱫ᱾ ᱟᱨ ᱡᱩᱫᱤ ᱱᱚᱣᱟ ᱛᱮᱦᱚᱸ ᱵᱟᱭ ᱟᱸᱡᱚᱢ ᱜᱮᱭᱟ ᱥᱚᱨᱠᱟᱨ, ᱮᱱᱠᱷᱟᱱ ᱦᱤᱡᱩᱜ ᱦᱟᱯᱮᱱ ᱫᱤᱱ ᱨᱮ, ᱦᱟᱯᱮᱱ ᱫᱤᱱ ᱢᱮᱱ ᱠᱮᱫ ᱠᱷᱟᱱ ᱫᱚ 15 ᱱᱚᱵᱷᱮᱢᱵᱚᱨ ᱠᱷᱚᱱᱟᱜ ᱟᱞᱮ ᱡᱟᱦᱟᱸ ᱨᱮ 100 ᱜᱚᱴᱟᱝ ᱥᱤᱴ ᱱᱚᱵᱤᱱ ᱯᱚᱴᱱᱟᱭᱚᱠ ᱜᱷᱳᱥᱚᱱᱟ ᱞᱮᱜᱼᱟ, ᱚᱸᱰᱮ ᱠᱷᱚᱱ ᱟᱞᱮ ᱯᱚᱫᱚᱡᱟᱛᱨᱟ ᱞᱮ ᱮᱦᱚᱵᱟ᱾ ᱟᱨ ᱟᱡᱟᱜ ᱱᱤᱵᱟᱥ ᱥᱮᱱ ᱠᱟᱛᱮ ᱟᱞᱮᱭᱟᱜ ᱡᱟᱦᱟᱱ ᱱᱤᱡᱩᱠᱛᱤ ᱯᱚᱛᱨᱚ ᱟᱨ ᱱᱚᱣᱟ ᱫᱚᱛᱚ ᱟᱡ ᱞᱮ ᱪᱟᱞ ᱨᱩᱣᱟᱹᱲᱟᱭᱟ᱾ ᱱᱮ ᱱᱚᱣᱟᱛᱮ ᱟᱢ ᱟᱨᱦᱚᱸ ᱱᱚᱝᱠᱟ ᱵᱟᱦᱟᱞ ᱠᱚᱢ ᱟᱯᱮ ᱨᱤᱱ ᱯᱚᱴᱱᱟᱭᱚᱠ ᱵᱚᱝᱥᱚ ᱠᱚ᱾ ᱟᱨ ᱤᱱᱟᱹ ᱦᱤᱞᱳᱜ ᱠᱷᱚᱱ ᱱᱚᱣᱟ ᱪᱟᱹᱠᱨᱤ ᱫᱚ ᱟᱞᱮ ᱡᱚᱦᱟᱨ ᱠᱟᱛᱮ ᱞᱮ ᱵᱟᱹᱜᱤᱭᱟᱜᱼᱟ᱾ ᱤᱧᱟᱹᱜ ᱧᱩᱛᱩᱢ ᱫᱚ ᱜᱩᱨᱩᱵᱟᱨᱤ ᱥᱚᱨᱫᱟᱨ, ᱡᱟᱢᱫᱟ ᱵᱞᱚᱠ ᱟᱨ ᱜᱟᱨᱩᱰᱤ ᱟᱥᱨᱚᱢ ᱥᱠᱩᱞ ᱨᱮ 2007 ᱢᱚᱥᱤᱦᱟ ᱨᱮ ᱞᱟᱝᱜᱩᱭᱮᱡᱽ ᱤᱱᱥᱴᱨᱟᱠᱴᱚᱨ ᱞᱮᱠᱟᱛᱮ ᱞᱤᱧ ᱠᱟᱹᱢᱤ ᱟᱹᱜᱩᱭᱟ᱾ ᱫᱤᱨᱜᱷᱚ 15 ᱵᱚᱨᱥᱚ ᱦᱩᱭᱱᱟ᱾ ᱤᱱᱟᱹ ᱵᱷᱤᱛᱨᱤ ᱨᱮ ᱟᱞᱮ ᱡᱟᱦᱟᱸ ᱯᱨᱚᱛᱷᱚᱢ ᱫᱚᱨᱢᱟᱭ ᱮᱢᱟᱜ ᱞᱮ ᱛᱟᱦᱮᱱᱟ 1000 ᱴᱟᱠᱟ, ᱤᱱᱟᱹ ᱠᱷᱚᱱᱟᱜ ᱫᱚ ᱵᱟᱲᱦᱟᱣ ᱟᱠᱟᱱᱟ, ᱱᱤᱛᱚᱝ ᱫᱚ 2500 ᱴᱟᱠᱟ, ᱤᱱᱟᱹ ᱛᱮᱜᱮ ᱞᱮ ᱠᱟᱹᱢᱤ ᱟᱹᱜᱩᱭᱮᱫᱼᱟ᱾ ᱢᱮᱱᱠᱷᱟᱱ ᱱᱤᱛᱚᱝ ᱫᱷᱟᱹᱨᱤᱡ ᱛᱮ ᱟᱞᱮᱭᱟᱜ ᱨᱮᱜᱩᱞᱟᱨ ᱵᱟᱝᱜᱮ ᱦᱩᱭ ᱟᱠᱟᱱᱟ᱾ ᱟᱫᱚ ᱱᱚᱣᱟ ᱠᱚ ᱤᱫᱤ ᱠᱟᱛᱮᱱ ᱜᱮ, ᱨᱮᱜᱩᱞᱟᱨ ᱤᱫᱤ ᱠᱟᱛᱮᱱ ᱜᱮ ᱟᱞᱮ ᱫᱚ 12 ᱛᱟᱹᱨᱤᱠᱷ ᱠᱷᱚᱱᱟᱜ ᱫᱷᱟᱨᱚᱱᱟ ᱞᱮ ᱫᱩᱲᱩᱵ ᱟᱠᱟᱱᱟ᱾ ᱠᱤᱱᱛᱩ ᱛᱮᱦᱮᱧ ᱦᱩᱭᱱᱟ ᱱᱚᱵᱚᱢ ᱫᱤᱱ, ᱚᱥᱴᱚᱢ ᱫᱤᱱ ᱫᱷᱟᱹᱨᱤᱡ ᱞᱮ ᱧᱮᱞ ᱠᱮᱫᱟ ᱪᱮᱫ ᱦᱚᱸ ᱵᱟᱝ ᱪᱮᱠᱟ ᱞᱮᱱ ᱠᱷᱟᱹᱛᱤᱨ ᱛᱮ ᱛᱮᱦᱮᱧ ᱫᱚ ᱟᱞᱮ ᱞᱮ ᱵᱚᱲᱦᱮ ᱟᱠᱟᱱᱟ DPC office ᱨᱮ ᱛᱟᱞᱟ ᱵᱚᱱᱫ ᱞᱟᱹᱜᱤᱫ᱾ ᱛᱤᱱᱟᱹᱜ ᱫᱤᱱ ᱞᱮ ᱪᱟᱹᱵᱤᱭᱟ ᱚᱱᱟ ᱠᱟᱛᱷᱟ ᱫᱚ ᱥᱟᱨ ᱵᱟᱹᱧ ᱢᱮᱱ ᱫᱟᱲᱮᱭᱟᱜ ᱠᱟᱱᱟ᱾ ᱡᱮᱛᱮ ᱦᱟᱹᱵᱤᱡ ᱟᱞᱮᱭᱟᱜ ᱞᱚᱠᱠᱷᱚ ᱥᱛᱷᱚᱞ ᱨᱮ ᱟᱞᱮ ᱵᱟᱞᱮ ᱥᱮᱴᱮᱨ ᱟᱠᱟᱱᱟ, ᱤᱱᱟᱹ ᱫᱷᱟᱹᱨᱤᱡ ᱟᱞᱮᱭᱟᱜ ᱩᱭᱦᱟᱹᱨ ᱟᱠᱟᱫ ᱟᱞᱮ ᱛᱤᱱᱟᱹᱜ ᱫᱤᱱ ᱫᱷᱟᱹᱨᱤᱡ ᱟᱞᱮ ᱱᱚᱰᱮ ᱞᱮ ᱫᱩᱲᱩᱵᱼᱟ, ᱱᱚᱰᱮ ᱞᱮ ᱪᱟᱹᱵᱤ ᱠᱟᱜᱼᱟ᱾ ᱟᱨ ᱡᱚᱫᱤᱭᱳ ᱮᱱ ᱨᱮᱦᱚᱸ ᱟᱞᱮᱭᱟᱜ ᱞᱚᱠᱠᱷᱚ ᱥᱛᱷᱚᱞ ᱨᱮ ᱟᱞᱮ ᱵᱟᱞᱮ ᱥᱮᱴᱮᱨ ᱫᱟᱲᱮᱭᱟᱜᱼᱟ, ᱮᱱᱠᱷᱟᱱ ᱫᱚ ᱱᱚᱣᱟ 15/11/2022 ᱠᱷᱚᱱᱟᱜ ᱫᱚ ᱯᱚᱫᱚᱡᱟᱛᱨᱟ ᱞᱮ ᱮᱦᱚᱵᱟ᱾ ᱟᱨ ᱱᱚᱣᱟ ᱯᱚᱫᱚᱡᱟᱛᱨᱟ ᱫᱚ ᱥᱮᱴᱮᱨ ᱟᱞᱮ ᱱᱚᱵᱤᱱ ᱱᱤᱵᱟᱥ ᱛᱮ᱾ ᱱᱚᱵᱤᱱ ᱱᱤᱵᱟᱥ ᱥᱮᱴᱮᱨ ᱠᱟᱛᱮ ᱟᱞᱮ ᱱᱟᱦᱟᱜ ᱡᱟᱦᱟᱸ ᱮᱱᱜᱮᱡᱽᱢᱮᱱᱴ ᱞᱮᱴᱟᱨ ᱮᱢ ᱟᱠᱟᱫ ᱞᱮᱭᱟ, ᱚᱱᱟ ᱮᱱᱜᱮᱡᱽᱢᱮᱱᱴ ᱞᱮᱴᱟᱨ ᱦᱚᱸᱞᱮ ᱯᱷᱮᱨᱚᱥᱛ ᱨᱩᱣᱟᱹᱲᱟᱭᱟ᱾ ᱟᱨ ᱡᱟᱦᱟᱸ ᱱᱟᱦᱟᱜ ᱢᱮᱱᱟᱜᱼᱟ ᱱᱚᱣᱟ ᱰᱨᱮᱥ ᱠᱳᱰ, ᱚᱱᱟ ᱦᱚᱸ ᱤᱱᱟᱹ ᱦᱤᱞᱳᱜ ᱫᱚ ᱚᱸᱰᱮ ᱟᱞᱮ ᱫᱚᱞᱮ ᱛᱩᱫᱟ᱾ ᱟᱨ ᱤᱱᱟᱹ ᱦᱤᱞᱳᱜ ᱠᱷᱚᱱᱟᱜ ᱫᱚ ᱟᱞᱮ ᱱᱚᱣᱟ ᱪᱟᱹᱠᱨᱤ ᱠᱷᱚᱱᱟᱜ ᱫᱚ ᱦᱩᱠᱩᱢ ᱞᱮ ᱦᱟᱛᱟᱣᱟ ᱢᱮᱱᱛᱮ ᱞᱮ ᱩᱭᱦᱟᱹᱨ ᱟᱠᱟᱫᱼᱟ᱾ ᱪᱮᱫ ᱦᱚᱸ ᱵᱟᱠᱚ ᱠᱩᱞᱤ ᱟᱠᱟᱫ ᱞᱮᱭᱟ ᱥᱟᱨ᱾ ᱱᱤᱛᱚᱝ ᱫᱷᱟᱹᱨᱤᱡ ᱛᱮ ᱱᱮᱛᱟ ᱢᱮᱱᱟᱜ ᱠᱚᱣᱟ, ᱢᱚᱱᱛᱨᱤ ᱢᱮᱱᱟᱜ ᱠᱚᱣᱟ, ᱟᱵᱚᱨᱮᱱ ᱦᱚᱲ ᱢᱮᱱᱟᱜ ᱠᱚᱣᱟ, ᱢᱟᱲᱟᱝ ᱟᱞᱮ ᱩᱱᱠᱩ ᱵᱟᱨᱚᱢᱵᱟᱨ ᱞᱮ ᱱᱮᱦᱚᱨ ᱟᱠᱟᱫ ᱠᱚᱣᱟ, ᱮᱱᱦᱚᱸ ᱩᱱᱠᱩ ᱩᱱ ᱡᱚᱦᱚᱜ ᱢᱟ ᱦᱮᱸ ᱦᱚᱸ ᱦᱚᱭ ᱠᱟᱛᱮ ᱯᱨᱚᱛᱤᱥᱨᱩᱛᱤ ᱮᱢ ᱠᱟᱛᱮ ᱪᱮᱫ ᱦᱚᱸ ᱵᱟᱠᱚ ᱠᱟᱹᱢᱤ ᱟᱠᱟᱫ ᱞᱮᱭᱟ᱾ ᱟᱨ ᱱᱤᱛᱚᱝ ᱫᱩᱲᱩᱵ ᱠᱟᱛᱮ ᱫᱚ ᱧᱮᱧᱮᱞ ᱦᱚᱸ ᱵᱟᱠᱚ ᱦᱮᱡ ᱟᱠᱟᱱᱟ, ᱪᱮ ᱪᱮᱫ ᱯᱨᱚᱛᱤᱥᱨᱩᱛᱤ ᱮᱢ ᱦᱚᱸ ᱵᱟᱠᱚ ᱦᱮᱡ ᱟᱠᱟᱱᱟ᱾ ᱟᱨ ᱚᱯᱷᱤᱥᱤᱭᱟᱞ ᱯᱟᱦᱴᱟ ᱠᱷᱚᱱᱟᱜ ᱦᱚᱸ ᱱᱤᱛᱚᱝ ᱫᱷᱟᱹᱨᱤᱡ ᱛᱮ ᱟᱞᱮ ᱞᱟᱹᱜᱤᱫ ᱛᱮᱫᱚ ᱪᱤᱞᱤ ᱦᱚᱸ ᱵᱟᱹᱱᱩᱜ ᱠᱚᱣᱟ ᱟᱨ ᱟᱹᱣᱨᱤ ᱠᱚ ᱥᱮᱴᱮᱨᱚᱜᱼᱟ᱾ ᱤᱧᱟᱹᱜ ᱧᱩᱛᱩᱢ ᱫᱚ ᱢᱟᱹᱭ ᱥᱚᱨᱱᱚ ᱢᱚᱧᱡᱩᱨᱤ ᱥᱚᱨᱮᱱ᱾ ᱤᱧ ᱵᱚᱴᱯᱚᱛᱲᱟ ᱟᱯᱟᱨ ᱯᱨᱟᱭᱢᱟᱨᱤ ᱥᱠᱩᱞ ᱨᱮ ᱢᱟᱪᱮᱫ ᱞᱮᱠᱟᱛᱮ ᱢᱮᱱᱟᱜ ᱟᱠᱟᱫ ᱞᱤᱧᱟᱹ᱾ ᱟᱞᱮ ᱫᱚ ᱱᱚᱰᱮ 7 ᱫᱤᱱ ᱫᱩᱲᱩᱵ ᱠᱟᱛᱮ ᱞᱮ ᱪᱟᱹᱵᱤ ᱠᱟᱜᱼᱟ᱾ 7 ᱫᱤᱱ ᱞᱮ ᱫᱩᱲᱩᱵ ᱮᱱᱟ, ᱥᱚᱨᱠᱟᱨ ᱟᱞᱮᱭᱟᱜ ᱪᱮᱫ ᱦᱚᱸ ᱵᱟᱭ ᱟᱸᱡᱚᱢ ᱞᱮᱜᱼᱟ, ᱠᱤ ᱚᱠᱚᱭ ᱯᱨᱚᱥᱟᱥᱚᱱᱤᱠ ᱠᱚ ᱠᱤ ᱚᱠᱚᱭ ᱱᱮᱛᱟ ᱢᱚᱱᱛᱨᱤ ᱠᱚ ᱪᱤᱞᱤ ᱦᱚᱸ ᱵᱟᱠᱚ ᱟᱸᱡᱚᱢ ᱞᱮᱜᱼᱟ᱾ ᱛᱚ ᱚᱸᱰᱮ ᱫᱩᱲᱩᱵ ᱠᱟᱛᱮ ᱪᱮᱫ ᱦᱚᱸ ᱚᱠᱚᱭ ᱟᱞᱮ ᱵᱟᱠᱚ ᱟᱸᱡᱚᱢ ᱞᱮᱜᱼᱟ, ᱟᱞᱮ ᱵᱟᱫᱽᱫᱷᱚᱭᱮᱱᱟᱞᱮ ᱱᱚᱣᱟ ᱰᱤᱯᱤᱥᱤ ᱚᱯᱷᱤᱥ ᱪᱟᱹᱵᱤ ᱞᱟᱜᱟᱣ ᱛᱮ᱾ ᱮᱱᱦᱚᱸ ᱵᱟᱭ ᱟᱸᱡᱚᱢᱟ, ᱪᱮᱫ ᱯᱮ ᱪᱤᱠᱟᱹᱭᱟ? ᱮᱱᱦᱚᱸ ᱡᱩᱫᱤ ᱵᱟᱭ ᱟᱸᱡᱚᱢᱟ, ᱟᱞᱮ ᱛᱤᱱᱟᱹᱜ ᱫᱤᱱ ᱢᱮᱱᱟᱜ ᱛᱟᱞᱮᱭᱟ ᱱᱚᱰᱮ ᱪᱟᱹᱵᱤ ᱞᱟᱜᱟᱫ, ᱤᱱᱟᱹᱜ ᱫᱤᱱ ᱫᱚ ᱟᱞᱮ ᱪᱟᱹᱵᱤ ᱜᱮᱭᱟ᱾ ᱤᱱᱟᱹ ᱯᱚᱨᱮ ᱟᱞᱮ 15 ᱛᱟᱹᱨᱤᱠᱷ ᱞᱮ ᱫᱚᱦᱚ ᱟᱠᱟᱫᱼᱟ, ᱱᱚᱵᱷᱮᱢᱵᱚᱨ 15᱾ ᱤᱱᱟᱹ ᱦᱤᱞᱳᱜ ᱫᱚ ᱟᱞᱮ ᱱᱚᱵᱤᱱ ᱥᱚᱨᱠᱟᱨ ᱡᱮᱛᱮ ᱯᱩᱠᱷᱩᱨᱤᱭᱟᱹ ᱥᱠᱩᱞ ᱞᱮ ᱡᱮ ᱜᱷᱳᱥᱚᱱᱟ ᱞᱮᱜᱼᱟ, ᱟᱞᱮ 100ᱴᱤ ᱯᱳᱥᱴ ᱮ ᱮᱢᱟ ᱞᱮᱭᱟ, ᱚᱱᱟ ᱚᱱᱩᱥᱟᱨ ᱜᱮ ᱟᱞᱮ ᱡᱮ ᱯᱳᱥᱴ ᱞᱮ ᱠᱚ ᱮᱢᱟ ᱟᱠᱟᱫ ᱞᱮᱭᱟ, ᱟᱞᱮ ᱞᱮ ᱛᱟᱦᱮᱸ ᱠᱟᱱᱟ ᱚᱸᱰᱮ᱾ ᱚᱱᱟ ᱥᱠᱩᱞ ᱠᱷᱚᱱᱟᱜ ᱜᱮ 15 ᱛᱟᱹᱨᱤᱠᱷ ᱦᱤᱞᱳᱜ ᱟᱞᱮ ᱯᱚᱫᱚᱡᱟᱛᱨᱟ ᱞᱮ ᱮᱦᱚᱵᱟ, ᱪᱟᱞᱟᱜ ᱟᱞᱮ ᱢᱩᱠᱷᱭᱚᱢᱚᱱᱛᱨᱤ ᱚᱲᱟᱜ ᱛᱮ᱾ ᱟᱹᱞᱤᱧᱟᱜ ᱩᱯᱨᱩᱢ ᱦᱩᱭᱩᱜ ᱠᱟᱱᱟ ᱵᱤᱥᱥᱚᱱᱟᱛᱷ ᱥᱚᱨᱮᱱ, ᱟᱨ ᱟᱹᱞᱤᱧ ᱫᱚ ᱱᱚᱣᱟ ᱞᱟᱝᱜᱩᱭᱮᱡᱽ ᱤᱱᱥᱴᱨᱟᱠᱴᱚᱨ ᱨᱤᱱᱤᱡ ᱢᱤᱫᱴᱟᱝ ᱢᱟᱪᱮᱫ ᱠᱟᱱᱟᱞᱤᱧ᱾ ᱟᱹᱞᱤᱧ ᱫᱚ 2007 ᱢᱚᱥᱤᱦᱟ ᱨᱮ ᱱᱚᱵᱤᱱ ᱥᱚᱨᱠᱟᱨ ᱡᱟᱦᱟᱸ ᱟᱡ ᱮ ᱜᱷᱳᱥᱚᱱᱟ ᱞᱮᱫ ᱫᱚ ᱥᱟᱱᱛᱟᱲᱤ ᱛᱮ ᱢᱟᱪᱮᱫ ᱮ ᱵᱟᱦᱟᱞ ᱠᱚᱣᱟ, ᱚᱱᱟ ᱨᱮ ᱟᱹᱞᱤᱧ ᱮᱯᱞᱤᱠᱮᱥᱚᱱ ᱮᱢ ᱠᱟᱛᱮ ᱚᱸᱰᱮ ᱞᱤᱧ ᱵᱟᱪᱷᱚᱱ ᱞᱮᱱᱛᱮ ᱤᱛᱩᱱ ᱟᱥᱲᱟ ᱨᱮ ᱜᱤᱫᱽᱨᱟᱹ ᱞᱤᱧ ᱪᱮᱫ ᱟᱠᱚ ᱠᱟᱱᱟ, ᱚᱞᱚᱜ ᱞᱤᱧ ᱪᱮᱫ ᱟᱠᱚ ᱠᱟᱱᱟ᱾ ᱛᱮᱦᱮᱧ ᱫᱷᱟᱹᱨᱤᱡ ᱦᱚᱸ ᱚᱱᱟ ᱞᱤᱧ ᱪᱟᱹᱞᱩ ᱟᱠᱟᱫ ᱜᱮᱭᱟ᱾ ᱛᱚ ᱯᱩᱭᱞᱩ ᱫᱚ 1000 ᱴᱟᱠᱟᱭ ᱮᱢᱟ ᱞᱮ ᱠᱟᱱ ᱛᱟᱦᱮᱸᱫ᱾ ᱤᱱᱟᱹ ᱟᱞᱮ ᱱᱚᱰᱮ ᱛᱮᱦᱮᱧ ᱱᱚᱰᱮ ᱫᱚ ᱫᱷᱟᱨᱱᱟ ᱞᱮ ᱫᱩᱲᱩᱵ ᱮᱱ ᱫᱚ, ᱱᱚᱣᱟ ᱫᱚ ᱦᱩᱭᱱᱟ 9 ᱫᱤᱱ ᱞᱮ ᱦᱩᱭᱱᱟ᱾ ᱛᱮᱦᱮᱧ ᱫᱷᱟᱹᱨᱤᱡ ᱛᱮ ᱥᱚᱨᱠᱟᱨ ᱢᱟ ᱵᱟᱭ ᱟᱸᱡᱚᱢ ᱟᱠᱟᱫ ᱜᱮᱭᱟ᱾ ᱛᱮᱦᱮᱧᱟᱜ ᱠᱟᱹᱢᱤ ᱦᱚᱨᱟ ᱫᱚ ᱱᱚᱜᱼᱚᱭ ᱱᱟᱦᱟᱜ ᱟᱡᱟᱜ ᱚᱯᱷᱤᱥ ᱠᱟᱨᱦᱟᱲ ᱱᱟᱦᱟᱜ ᱞᱮ ᱪᱟᱹᱞᱩ ᱟᱠᱟᱫᱼᱟ᱾ ᱵᱟᱭ ᱟᱸᱡᱚᱢ ᱠᱷᱟᱱ ᱫᱚ ᱟᱞᱮ ᱱᱚᱣᱟ ᱡᱟᱦᱟᱸ ᱨᱮᱲᱟ ᱫᱩᱲᱩᱵ ᱵᱟ ᱱᱚᱣᱟ ᱠᱟᱨᱡᱚᱠᱨᱚᱢ, ᱱᱚᱣᱟ ᱫᱚ ᱪᱟᱹᱞᱩ ᱟᱠᱟᱫ ᱜᱮ ᱛᱟᱦᱮᱱᱟ᱾ ᱡᱩᱫᱤ ᱱᱚᱣᱟ ᱨᱮᱦᱚᱸ ᱛᱮᱦᱮᱧ ᱨᱮᱱᱟᱜ ᱫᱩᱯᱩᱨ ᱨᱮᱦᱚᱸ ᱡᱩᱫᱤ ᱟᱡ ᱟᱞᱮ ᱥᱟᱶ ᱵᱟᱭ ᱨᱚᱯᱚᱲᱟ, ᱪᱮᱫ ᱦᱚᱸ ᱵᱟᱭ ᱟᱸᱡᱚᱢᱟ, ᱮᱱᱠᱷᱟᱱ ᱟᱞᱮ ᱟᱡᱟᱜ ᱚᱠᱟ ᱞᱮ ᱜᱷᱳᱥᱚᱱᱟ ᱞᱮᱫᱼᱟᱭ ᱡᱮ ᱱᱚᱣᱟ ᱚᱞᱪᱤᱠᱤ ᱪᱟᱹᱞᱩ ᱵᱟᱠᱷᱨᱟ ᱛᱮ, ᱚᱱᱟ ᱴᱷᱟᱶ ᱠᱷᱚᱱᱟᱜ ᱟᱡᱟᱜ ᱱᱤᱵᱟᱥ ᱛᱮ ᱪᱟᱞᱟᱣ ᱠᱟᱛᱮ ᱟᱞᱮᱭᱟᱜ ᱰᱨᱮᱥ ᱞᱮ ᱛᱩᱫ ᱠᱟᱛᱮ ᱞᱮ ᱮᱢ ᱦᱚᱴᱚ ᱟᱭᱟ᱾